ᱵᱟᱜᱟᱱ ᱵᱟᱜᱟᱱ ᱛᱟᱞᱟᱨᱮ, ᱛᱟᱞᱟ ᱵᱟᱜᱟᱱ ᱛᱟᱞᱟᱨᱮ, ᱦᱟᱹᱥ ᱜᱮᱢ ᱵᱟᱦᱟ ᱟᱠᱟᱱ ᱫᱩᱞᱟᱹᱲ ᱵᱟᱦᱟ, ᱦᱟᱹᱥ ᱜᱮᱢ ᱵᱟᱦᱟ ᱟᱠᱟᱱ ᱫᱩᱞᱟᱹᱲ ᱵᱟᱦᱟ᱾ ᱵᱟᱜᱟᱱ ᱵᱟᱜᱟᱱ ᱛᱟᱞᱟᱨᱮ, ᱛᱟᱞᱟ ᱵᱟᱜᱟᱱ ᱛᱟᱞᱟᱨᱮ, ᱦᱟᱹᱥ ᱜᱮᱧ ᱵᱟᱦᱟ ᱟᱠᱟᱱ ᱫᱩᱞᱟᱹᱲ ᱵᱟᱦᱟ, ᱦᱟᱹᱥ ᱜᱮᱧ ᱵᱟᱦᱟ ᱟᱠᱟᱱ ᱫᱩᱞᱟᱹᱲ ᱵᱟᱦᱟ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱰᱷᱮᱨ ᱢᱚᱡᱽ ᱠᱟᱱᱟ, ᱵᱟᱹᱲᱤᱡ ᱥᱮᱨᱮᱧ ᱠᱟᱱᱟ᱾ ᱳᱠᱮ, ᱛᱚ ᱜᱟᱛᱮ ᱠᱚ, ᱱᱤᱭᱟᱹ ᱯᱚᱨᱮ ᱡᱟᱦᱟᱸᱭ ᱦᱤᱨᱳ ᱞᱮᱠᱟ ᱛᱟᱦᱮᱱᱟ, ᱩᱱᱠᱤᱱ ᱛᱟᱦᱮᱸ ᱠᱟᱱᱟ ᱨᱟᱠᱮᱥ ᱦᱟᱸᱥᱫᱟ ᱟᱨ ᱢᱟᱥᱩᱢ ᱥᱤᱝ, ᱱᱩᱠᱤᱱ ᱢᱟᱲᱟᱝ ᱛᱮ ᱦᱤᱨᱳ ᱦᱤᱨᱳ ᱠᱚ ᱠᱟᱹᱢᱤ ᱥᱟᱱᱟ᱾ ᱳᱠᱮ, ᱟᱨ ᱠᱤᱱᱛᱩ ᱱᱤᱭᱟᱹ ᱯᱚᱨᱮ ᱟᱹᱰᱤ ᱰᱷᱮᱨ ᱢᱚᱡᱽ ᱠᱟᱱᱟ, ᱵᱟᱹᱲᱤᱡ ᱢᱚᱱᱮ ᱢᱚᱱᱮ ᱨᱤᱡᱷᱟᱹᱣ, ᱫᱤᱞ ᱦᱚᱸ ᱫᱤᱞ ᱠᱤᱱ ᱨᱤᱡᱷᱟᱹᱣ ᱦᱚᱪᱚᱜ ᱠᱟᱱᱟ, ᱩᱱᱠᱤᱱ ᱫᱚ ᱚᱠᱚᱭ ᱥᱮᱨᱮᱧ ᱠᱮᱫᱟ ᱩᱱᱟᱹᱜ ᱵᱟᱹᱲᱤᱡ ᱫᱚ, ᱴᱷᱤᱠ ᱜᱮᱭᱟ᱾ ᱛᱚ ᱜᱟᱛᱮ ᱠᱚ, ᱩᱱᱠᱤᱱ ᱫᱚ ᱠᱟᱱᱟ ᱥᱴᱤᱯᱷᱮᱱ ᱫᱟᱫᱟ ᱟᱨ ᱥᱨᱮᱭᱟ ᱦᱟᱸᱥᱫᱟ, ᱱᱩᱠᱤᱱ ᱜᱮ ᱥᱮᱨᱮᱧ ᱠᱮᱫᱟ, ᱛᱟᱨᱯᱚᱨᱮ ᱜᱮ ᱞᱩᱛᱩᱨ ᱞᱩᱛᱩᱨ ᱜᱩᱱᱜᱩᱱᱚᱜ ᱠᱟᱱᱟ᱾ ᱳᱠᱮ᱾ ᱵᱟᱜᱟᱱ ᱵᱟᱜᱟᱱ ᱛᱟᱞᱟᱨᱮ, ᱛᱟᱞᱟ ᱵᱟᱜᱟᱱ ᱛᱟᱞᱟᱨᱮ, ᱦᱟᱹᱥ ᱜᱮᱢ ᱵᱟᱦᱟ ᱟᱠᱟᱱ ᱫᱩᱞᱟᱹᱲ ᱵᱟᱦᱟ, ᱦᱟᱹᱥ ᱜᱮᱢ ᱵᱟᱦᱟ ᱟᱠᱟᱱ ᱫᱩᱞᱟᱹᱲ ᱵᱟᱦᱟ᱾ ᱥᱳ ᱟᱨ ᱠᱟᱛᱮ ᱱᱤᱭᱟᱹ ᱵᱷᱤᱰᱤᱭᱳ ᱡᱟᱦᱟᱸ ᱯᱚᱭᱥᱟᱭ ᱠᱷᱚᱨᱪᱟ ᱟᱠᱟᱫ ᱛᱟᱦᱮᱱᱟ, ᱯᱨᱚᱰᱭᱩᱥᱟᱨ ᱩᱱᱤ ᱫᱚ ᱠᱟᱱᱟ ᱟᱨ ᱵᱤᱦᱟᱨ ᱠᱚᱲᱟ ᱯᱨᱚᱰᱟᱠᱥᱚᱱ, ᱭᱟᱱᱤ ᱱᱤᱭᱟᱹ ᱵᱷᱤᱰᱤᱭᱳ ᱨᱮᱱᱟᱜ ᱡᱚ ᱵᱷᱤ ᱠᱷᱚᱨᱪᱟ ᱟᱠᱟᱱᱟ, ᱱᱩᱭ ᱯᱩᱨᱟᱹ ᱵᱷᱤᱰᱤᱭᱳ ᱨᱮᱱᱟᱜ ᱯᱚᱭᱥᱟᱭ ᱠᱷᱚᱨᱪᱟ ᱟᱠᱟᱫᱟ᱾ ᱳᱠᱮ, ᱥᱳ ᱟᱨ ᱠᱟᱛᱮ ᱱᱤᱭᱟᱹ ᱵᱷᱤᱰᱤᱭᱳ ᱡᱟᱦᱟᱸ ᱰᱟᱭᱨᱮᱠᱥᱚᱱ ᱤᱱᱟᱹ ᱥᱴᱳᱨᱤ ᱠᱨᱤᱭᱮᱴ ᱠᱟᱫ ᱛᱟᱵᱚᱱ, ᱰᱟᱱᱥ ᱞᱟᱹᱭ ᱪᱮᱫ ᱩᱱᱤ ᱠᱟᱱ ᱛᱟᱵᱚᱱᱟᱭ ᱢᱟᱦᱤ ᱨᱟᱦᱮᱞ᱾ ᱳᱠᱮ, ᱱᱩᱭ ᱠᱚ ᱱᱤᱭᱟᱹ ᱵᱷᱤᱰᱤᱭᱳ ᱨᱮᱱᱟᱜ ᱰᱟᱭᱨᱮᱠᱥᱚᱱ ᱠᱟᱫ ᱛᱟᱵᱚᱱᱟᱭ, ᱰᱟᱭᱨᱮᱠᱴᱚᱨ ᱠᱟᱱ ᱛᱟᱵᱚᱱᱟᱭ᱾ ᱵᱟᱜᱟᱱ ᱵᱟᱜᱟᱱ ᱛᱟᱞᱟᱨᱮ, ᱛᱟᱞᱟ ᱵᱟᱜᱟᱱ ᱛᱟᱞᱟᱨᱮ, ᱦᱟᱹᱥ ᱜᱮᱧ ᱵᱟᱦᱟ ᱟᱠᱟᱱ ᱫᱩᱞᱟᱹᱲ ᱵᱟᱦᱟ, ᱦᱟᱹᱥ ᱜᱮᱧ ᱵᱟᱦᱟ ᱟᱠᱟᱱ ᱫᱩᱞᱟᱹᱲ ᱵᱟᱦᱟ᱾ ᱳᱠᱮ, ᱟᱨ ᱜᱮ ᱱᱤᱭᱟᱹ ᱵᱷᱤᱰᱤᱭᱳ ᱡᱟᱦᱟᱸ ᱞᱤᱨᱤᱠᱥ ᱮᱱᱮᱡ ᱥᱮᱨᱮᱧ ᱚᱞ ᱠᱟᱫᱟ, ᱩᱱᱤ ᱫᱚ ᱵᱟᱹᱲᱤᱡ ᱚᱱᱟ ᱨᱳᱢᱟᱱᱴᱤᱠ ᱫᱚ ᱛᱚ ᱠᱚ ᱩᱱᱤᱭᱟᱜ ᱧᱩᱛᱩᱢ ᱫᱚ ᱵᱟᱠᱚ ᱚᱞ ᱠᱟᱫᱟ᱾ ᱳᱠᱮ, ᱥᱳ ᱟᱨ ᱜᱮ ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱮ ᱥᱟᱛᱷ ᱥᱟᱛᱷ ᱵᱟᱱᱟᱢ ᱢᱤᱞᱟᱹᱣ ᱠᱟᱫᱟ, ᱭᱟᱱᱤ ᱢᱤᱭᱩᱡᱤᱠ ᱠᱮ ᱥᱟᱛᱷ ᱥᱟᱯᱲᱟᱣ ᱠᱟᱫᱟ, ᱩᱱᱤ ᱫᱚ ᱠᱟᱱᱟ ᱯᱚᱨᱤᱛᱳᱥ ᱢᱩᱨᱢᱩ᱾ ᱳᱠᱮ, ᱥᱳ ᱟᱨ ᱜᱮ ᱱᱤᱭᱟᱹ ᱵᱷᱤᱰᱤᱭᱳ ᱡᱟᱦᱟᱸᱭ ᱠᱮᱢᱮᱨᱟ ᱠᱟᱫᱟ ᱩᱱᱤ ᱫᱚ ᱠᱨᱤᱥᱱᱟ ᱦᱮᱢᱵᱨᱚᱢ, ᱟᱨ ᱱᱤᱭᱟᱹ ᱵᱷᱤᱰᱤᱭᱳ ᱨᱮ ᱡᱮ ᱮᱰᱤᱴ ᱠᱟᱫ ᱛᱟᱵᱚᱱᱟ ᱪᱷᱳᱴᱟ ᱪᱷᱳᱴᱟ ᱠᱟᱴ ᱠᱟᱴ ᱠᱟᱛᱮ ᱠᱮᱢᱮᱨᱟ ᱠᱟᱛᱮ, ᱡᱮᱱᱚ ᱩᱱᱤ ᱫᱚ ᱠᱨᱤᱥᱱᱟ ᱦᱮᱢᱵᱨᱚᱢ᱾ ᱵᱟᱜᱟᱱ ᱵᱟᱜᱟᱱ ᱛᱟᱞᱟᱨᱮ, ᱛᱟᱞᱟ ᱵᱟᱜᱟᱱ ᱛᱟᱞᱟᱨᱮ, ᱦᱟᱹᱥ ᱜᱮᱢ ᱵᱟᱦᱟ ᱟᱠᱟᱱ ᱫᱩᱞᱟᱹᱲ ᱵᱟᱦᱟ, ᱦᱟᱹᱥ ᱜᱮᱢ ᱵᱟᱦᱟ ᱟᱠᱟᱱ ᱫᱩᱞᱟᱹᱲ ᱵᱟᱦᱟ᱾ ᱥᱳ ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱱᱟ ᱠᱟᱛᱮ ᱠᱚ ᱦᱚᱸᱜᱼᱚᱭ ᱱᱤᱭᱟᱹ ᱪᱮᱱᱮᱞ ᱛᱮ ᱪᱮᱱᱮᱞ ᱥᱟᱵᱥᱠᱨᱟᱭᱤᱵ ᱠᱟᱛᱮ ᱵᱤᱞᱠᱩᱞ ᱯᱷᱨᱤ ᱵᱷᱤᱰᱤᱭᱳ ᱢᱮᱱᱟᱜᱼᱟ, ᱠᱚᱭ ᱯᱚᱭᱥᱟ ᱵᱟᱝ᱾ ᱭᱟᱨ ᱠᱟᱛᱮ ᱠᱚ ᱵᱷᱤᱰᱤᱭᱳ ᱢᱚᱡᱽ ᱯᱮ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱟᱨ ᱦᱤᱡᱩᱜ ᱵᱟᱞᱟ ᱵᱷᱤᱰᱤᱭᱳ ᱦᱤᱥᱟᱹᱵ ᱛᱮ ᱠᱚ ᱥᱟᱵᱥᱠᱨᱟᱭᱤᱵ ᱯᱮ, ᱵᱚᱞᱛᱮ ᱥᱟᱢᱱᱟ ᱭᱟᱨ᱾ ᱟᱨ ᱦᱮᱸ, ᱱᱤᱭᱟᱹ ᱵᱷᱤᱰᱤᱭᱳ ᱨᱮ ᱢᱮᱱᱮᱡᱟᱨ ᱤᱧ ᱟᱢ ᱥᱮᱫ ᱠᱷᱚᱱ ᱨᱤᱠᱩᱭᱮᱥᱴ ᱠᱟᱱᱟ, ᱯᱞᱤᱡ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱤᱥᱠᱮ ᱞᱤᱭᱮ ᱥᱚᱨᱤ᱾ ᱡᱟᱦᱟᱱᱟᱜ ᱛᱟᱠᱞᱤᱯ ᱭᱟ ᱯᱨᱚᱵᱞᱮᱢ ᱟᱹᱭᱠᱟᱹᱣ ᱫᱟ ᱟᱢᱟᱜ ᱵᱷᱤᱰᱤᱭᱳ ᱤᱭᱩᱡᱽ ᱠᱟᱛᱮ, ᱛᱚ ᱯᱞᱤᱡ ᱤᱧ ᱠᱚᱯᱤᱨᱟᱭᱤᱴ ᱥᱴᱨᱟᱭᱤᱠ ᱟᱞᱚᱢ ᱮᱢᱟᱹᱧᱟ᱾ ᱟᱢ ᱠᱤᱥᱤ ᱵᱷᱤ ᱫᱟᱨᱟᱭ ᱛᱮ ᱥᱚᱢᱯᱚᱨᱠ ᱠᱟᱛᱮ ᱞᱟᱹᱭᱟᱹᱧ ᱢᱮ, ᱟᱢᱟᱜ ᱵᱷᱤᱰᱤᱭᱳ ᱰᱤᱞᱤᱴ ᱨᱮᱱᱟᱜ ᱨᱤᱠᱩᱭᱮᱥᱴ ᱢᱮ, ᱟᱢᱟᱜ ᱵᱷᱤᱰᱤᱭᱳ 24 ᱜᱷᱚᱱᱴᱟ ᱠᱮ ᱟᱱᱫᱟᱨ ᱤᱧ ᱰᱤᱞᱤᱴ ᱠᱟᱛᱟᱢᱟ᱾ ᱳᱠᱮ, ᱫᱷᱚᱱᱭᱚᱵᱟᱫ ᱥᱟᱨ᱾